ᱥᱚᱨᱢᱤᱞᱟ ᱥᱮ ᱩᱱᱤ ᱫᱚ ᱱᱚᱰᱮ ᱛᱟᱦᱮᱸ᱾ আজকের প্রাসঙ্গিকতা নিয়ে আলোচনা। ᱥᱟᱱᱟᱢ ᱠᱚ ᱜᱚᱰᱟ ᱡᱚᱦᱟᱨ ᱜᱮ, ᱟᱨ ᱥᱟᱱᱟᱢ ᱠᱚ ᱥᱟᱹᱜᱩᱱ ᱥᱮᱛᱟᱜ᱾ ᱛᱮᱦᱮᱧᱟᱜ ᱱᱟᱣᱟ ᱵᱷᱤᱰᱤᱭᱳ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱩᱠᱩᱱᱤ᱾ ᱟᱥᱟᱭᱫᱟᱹᱧ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱞᱟᱞ ᱯᱟᱲ ᱥᱟᱹᱲᱤᱧ ᱦᱚᱨᱚᱜ ᱟᱠᱟᱫᱟ᱾ ᱛᱚ ᱱᱚᱰᱮ ᱡᱟᱦᱟᱸ ᱠᱟᱸᱪ ᱢᱚᱱᱫᱤᱨ ᱢᱮᱱᱟᱜᱼᱟ, ᱟᱞᱮ ᱢᱟᱱᱮ ᱥᱟᱱᱛᱤᱱᱤᱠᱮᱛᱚᱱ ᱨᱮᱱᱟᱜ ᱠᱟᱸᱪ ᱢᱚᱱᱫᱤᱨ ᱡᱟᱦᱟᱸ, ᱛᱚ ᱚᱸᱰᱮ ᱢᱚᱱᱫᱤᱨ ᱨᱮ, ᱛᱚ ᱚᱸᱰᱮ ᱜᱮ ᱪᱟᱞᱟᱜ ᱦᱩᱭᱩᱜ ᱠᱟᱱᱟ᱾ ᱡᱟᱥᱴ ᱥᱤᱢᱯᱚᱞ ᱥᱟᱡᱟᱣ, ᱠᱳᱱᱳ ᱦᱟᱭ ᱢᱮᱠᱟᱯ ᱵᱟᱝᱟ, ᱡᱟᱥᱴ ᱥᱟᱹᱲᱤᱧ ᱦᱚᱨᱚᱜ ᱟᱠᱟᱫᱟ, ᱵᱤᱱᱫᱤ ᱟᱨ ᱱᱚᱰᱮ ᱟᱭᱞᱟᱭᱱᱟᱨ, ᱵᱟᱥ ᱤᱱᱟᱹᱜᱮ᱾ ᱟᱨ ᱱᱚᱜᱼᱚᱭ ᱪᱟᱞᱟᱜ ᱠᱟᱱᱟ ᱟᱨ ᱵᱤᱥᱠᱩᱴ ᱤᱧ ᱥᱟᱵ ᱠᱟᱫᱟ, ᱡᱚᱢ ᱠᱟᱛᱮᱧ ᱪᱟᱞᱟᱜ ᱠᱟᱱᱟ᱾ ᱟᱨ ᱦᱟᱱᱛᱮ ᱨᱮ ᱠᱚ ᱠᱟᱱᱟᱭ ᱦᱟᱱᱮ ᱦᱟᱱᱟ᱾ ᱱᱚᱣᱟ ᱫᱚ ᱵᱤᱨᱞᱟ ᱞᱟᱭᱤᱯᱷ ᱦᱳᱥᱴᱮᱞ, ᱡᱟᱦᱟᱸᱭ ᱥᱚᱨᱢᱤᱞᱟ ᱥᱮ ᱩᱱᱤ ᱫᱚ ᱱᱚᱰᱮ ᱛᱟᱦᱮᱱᱟᱭ᱾ ᱟᱨ ᱦᱟᱱᱮ ᱛᱟᱨᱟ ᱢᱚᱫᱷᱩ᱾ এই, বেরিয়েছে? ᱮ ᱥᱚᱨᱢᱤᱞᱟ! ᱛᱚᱵᱮ ᱪᱟᱞᱟᱣ ᱞᱮᱱ ᱜᱤᱧ, ᱟᱡ ᱦᱚᱸ ᱚᱸᱰᱮ ᱮᱠᱞᱟ ᱜᱮ ᱛᱤᱸᱜᱩ ᱠᱟᱱᱟᱭ, ᱦᱤᱡᱩᱜ ᱟᱭ ᱱᱟᱦᱟᱜ᱾ ᱯᱩᱭᱞᱩ ᱵᱟᱨ ᱱᱤᱝᱠᱟᱹ ᱦᱩᱭᱩᱜ ᱠᱟᱱᱟ, ᱥᱟᱫᱟ ᱞᱟᱞ, ᱥᱚᱨᱤ, ᱞᱟᱞ ᱯᱟᱲ ᱥᱟᱹᱲᱤ ᱨᱮ ᱪᱟᱞᱟᱜ ᱠᱟᱱᱟ ᱱᱚᱝᱠᱟ ᱚᱱᱩᱥᱴᱷᱟᱱ᱾ ᱴᱷᱤᱠ ᱜᱮᱭᱟ, ᱪᱮᱫ ᱠᱚ ᱦᱩᱭᱩᱜ ᱠᱟᱱᱟ ᱧᱮᱞ ᱞᱮᱜᱮ᱾ ᱱᱚᱜᱼᱚᱭ ᱛᱚ ᱟᱞᱮ ᱞᱮ ᱥᱟᱡᱟᱣ ᱠᱟᱱᱟ, ᱟᱨ ᱥᱟᱡᱟᱣ ᱠᱟᱱᱟ, ᱟᱞᱮ ᱞᱮ ᱪᱟᱞᱟᱜ ᱠᱟᱱᱟ᱾ ᱢᱚᱫᱷᱩ, ᱵᱷᱚᱜᱚᱵᱟᱱ᱾ ᱢᱚᱫᱷᱩ, ᱱᱩᱭ ᱫᱚ ᱯᱷᱚᱨᱢᱟᱞ ᱞᱩᱠ ᱯᱩᱨᱟᱹ ᱰᱨᱮᱥ ᱠᱳᱰ ᱨᱮ, ᱟᱨ ᱦᱟᱹᱱᱤ ᱫᱚ ᱥᱟᱹᱲᱤ᱾ ᱪᱟᱞᱟᱣ ᱦᱩᱭ ᱞᱮᱱ ᱜᱮ, ᱟᱨ ᱪᱮᱫ ᱠᱟᱱᱟ ᱚᱱᱟ ᱦᱚᱸᱧ ᱢᱩᱪᱟᱹᱫ ᱨᱤᱧ ᱞᱟᱹᱭ ᱟᱯᱮᱭᱟ᱾ যে আপনারা একটু আজকের প্রাসঙ্গিকতা নিয়ে আলোচনা করুন। আমি আজকে সেগুলোই আলোচনা করব। এখন এই প্রসঙ্গে একটা অভিযোগ কিন্তু আসে আমার, যে আমি নাকি রাজনীতি করি। আজকের যে সমস্যা, সেই সমস্যা নিয়ে আলোচনা না করলে গুরুদেবের প্রতি অন্যায় করা হবে। তার কারণ গুরুদেব তাঁর যে লেখনী পাওয়া যায়, সেই লেখনীর প্রত্যেকটার মধ্যে কিন্তু সমস্যা এবং তার সাথে সাথে সমাধানের কথা উল্লেখ করেছেন। তাই আমি আজকের দিনের যে প্রাসঙ্গিকতা গুরুদেবের ভাবনা চিন্তা, ᱡᱚᱢ ᱮᱫᱟᱞᱮ, ᱢᱤᱫᱴᱤᱡ ᱢᱤᱫᱴᱤᱡ ᱠᱟᱛᱮ ᱟᱹᱜᱩ ᱟᱠᱟᱫ ᱞᱮᱭᱟ ᱥᱚᱨᱢᱤᱞᱟ ᱢᱮᱰᱟᱢ᱾ ᱢᱟ ᱥᱚᱨᱢᱤᱞᱟ, ᱟᱢ ᱚᱪᱚᱜ ᱢᱮ, ᱟᱫᱚ ᱥᱚᱨᱢᱤᱞᱟ ᱢᱮᱰᱟᱢ ᱤᱧ ᱤᱭᱟᱹᱭ ᱠᱟᱱᱟ᱾ ᱥᱚᱨᱢᱤᱞᱟ ᱢᱮᱰᱟᱢ ᱢᱤᱫᱴᱮᱡ ᱢᱤᱫᱴᱮᱡ ᱠᱟᱛᱮ ᱟᱹᱜᱩ ᱟᱠᱟᱫ ᱞᱮᱭᱟ᱾ ᱥᱚᱠᱟᱞ ᱛᱷᱮᱠᱮ ᱢᱤᱥᱴᱤ᱾ ᱛᱚ ᱱᱤᱛᱚᱜ ᱟᱞᱮ ᱚᱸᱰᱮ ᱠᱷᱚᱱ ᱞᱮ ᱨᱩᱣᱟᱹᱲ ᱠᱟᱱᱟ᱾ ᱡᱚᱱᱛᱨᱚ ᱦᱩᱭᱩᱜ ᱠᱟᱱ ᱛᱟᱦᱮᱱᱟ᱾ ᱛᱚ ᱴᱷᱤᱠ ᱜᱮᱭᱟ, ᱠᱤᱪᱷᱩ ᱠᱟᱹᱢᱤ ᱢᱮᱱᱟᱜᱼᱟ, ᱚᱱᱟᱛᱮ ᱞᱚᱜᱚᱱ ᱞᱮ ᱨᱩᱣᱟᱹᱲ ᱠᱟᱱᱟ᱾ ᱟᱨ ᱵᱟᱹᱠᱤ ᱜᱟᱛᱮ ᱠᱚᱠᱚ ᱦᱮᱡ ᱠᱟᱱ ᱛᱟᱦᱮᱱᱟ, ᱛᱚ ᱩᱱᱠᱩ ᱥᱟᱞᱟᱜ ᱦᱚᱸ ᱵᱟᱞᱮ ᱫᱮᱠᱷᱟ ᱛᱚᱨᱟᱜ ᱠᱟᱱᱟ, ᱥᱮ ᱠᱟᱹᱢᱤ ᱢᱮᱱᱟᱜᱼᱟ᱾ ᱛᱚ ᱴᱷᱤᱠ ᱜᱮᱭᱟ, ᱢᱟᱲᱟᱝ ᱥᱮᱱ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱚᱣᱟ ᱫᱚ ᱟᱢᱨᱟ ᱠᱩᱧᱡᱟᱹ ᱠᱟᱱᱟ, ᱟᱢᱨᱟ ᱠᱩᱧᱡᱟᱹ, ᱩᱞ ᱫᱟᱨᱮ ᱨᱮᱱᱟᱜ ᱵᱟᱜᱟᱱ᱾ ᱟᱨ ᱱᱚᱣᱟ ᱫᱚ ᱜᱷᱚᱱᱴᱟ ᱛᱚᱞᱟ, ᱜᱷᱚᱱᱴᱟ ᱛᱚᱞᱟ᱾ ᱱᱚᱣᱟ ᱱᱚᱰᱮ ᱜᱷᱟᱱᱴᱤ ᱵᱟᱡᱟᱜᱼᱟ, ᱮᱱᱠᱷᱟᱱ ᱜᱤᱫᱽᱨᱟᱹ ᱠᱚ ᱦᱤᱡᱩᱜᱼᱟ ᱯᱟᱲᱦᱟᱜ ᱞᱟᱹᱜᱤᱫ᱾ ᱟᱨ ᱱᱚᱣᱟ ᱫᱚ ᱦᱩᱭᱩᱜ ᱠᱟᱱᱟ ᱜᱳᱲ ᱯᱨᱟᱝᱜᱚᱱ ᱥᱮ ᱥᱤᱝᱦᱚ ᱥᱚᱫᱚᱱ, ᱥᱤᱝᱦᱚ ᱥᱚᱫᱚᱱ᱾ ᱱᱚᱣᱟ ᱟᱥᱟ ᱯᱨᱳᱜᱨᱟᱢ ᱡᱟᱦᱟᱸ ᱦᱩᱭᱱᱟ ᱥᱮ, ᱛᱚ ᱢᱤᱫᱴᱮᱱ ᱮᱠᱥ ᱥᱴᱩᱰᱮᱱᱴ ᱠᱟᱱᱟᱭ, ᱩᱱᱤ ᱫᱟᱫᱟ ᱴᱷᱮᱱ ᱠᱷᱚᱱ ᱢᱟᱨᱮ ᱯᱟᱹᱴᱷᱩᱣᱟᱹ ᱠᱟᱱᱟᱭ, ᱱᱚᱣᱟ ᱟᱞᱮ ᱵᱤᱥᱥᱚ ᱵᱷᱟᱨᱚᱛᱤ ᱨᱮ᱾ ᱩᱱᱤ ᱫᱟᱫᱟ ᱞᱟᱹᱭᱮᱫ ᱛᱟᱦᱮᱱᱟ, ᱱᱚᱰᱮ ᱜᱮ ᱟᱥᱟ ᱦᱚᱸ ᱦᱩᱭᱩᱜ ᱠᱟᱱ ᱛᱟᱦᱮᱱᱟ, ᱱᱚᱣᱟ ᱱᱚᱰᱮ ᱥᱤᱝᱦᱚ ᱥᱚᱫᱚᱱ ᱨᱮ᱾ ᱟᱫᱚ ᱟᱹᱰᱤ ᱢᱟᱨᱟᱝ ᱥᱯᱮᱥ᱾ ᱟᱹᱰᱤ, ᱡᱟᱹᱱᱤᱡ ᱟᱞᱮ ᱫᱚ ᱦᱚᱯᱚᱱ ᱦᱚᱯᱚᱱ ᱱᱟᱨᱥᱟᱨᱤ ᱞᱮ ᱯᱟᱲᱦᱟᱜ ᱠᱟᱱ ᱛᱟᱦᱮᱱᱟ ᱡᱟᱹᱱᱤᱡ, ᱥᱟᱭᱮᱫ ᱚᱱᱠᱟ᱾ ᱛᱚ ᱴᱷᱤᱠ ᱜᱮᱭᱟ, ᱪᱚᱞᱚ ᱪᱟᱞᱟᱣ ᱦᱩᱭ ᱞᱮᱱ ᱜᱮ᱾ ᱯᱷᱟᱭᱱᱟᱞᱤ ᱤᱧ ᱨᱮᱱ ᱜᱟᱛᱮ ᱠᱚ ᱥᱟᱞᱟᱜ ᱤᱧ ᱧᱟᱯᱟᱢ ᱟᱠᱟᱱᱟ ᱱᱤᱛᱚᱜ᱾ ᱛᱚ ᱱᱩᱠᱩ ᱢᱟ ᱪᱮᱫ ᱞᱮᱠᱟ ᱯᱮ ᱟᱸᱡᱚᱢ ᱠᱮᱫ, ᱞᱟᱹᱭ ᱛᱟᱵᱚᱱ ᱯᱮ ᱛᱷᱚᱲᱟ ᱛᱷᱚᱲᱟ ᱨᱮ ᱜᱟᱱ ᱨᱮᱦᱚᱸ᱾ ᱟᱸᱡᱚᱢ ᱠᱮᱫᱟᱞᱮ ᱵᱮᱥ ᱜᱮ᱾ ᱩᱯᱟᱪᱟᱨᱡᱚ ᱵᱷᱟᱥᱚᱱ ᱡᱟᱞᱮ ᱟᱸᱡᱚᱢ ᱠᱮᱫᱟ᱾ ᱥᱮᱨᱮᱧ ᱞᱮ ᱟᱸᱡᱚᱢ ᱠᱮᱫᱟ᱾ ᱥᱮᱨᱮᱧ ᱠᱚ᱾ ᱢᱤᱱᱩ ᱪᱚᱠᱨᱚᱵᱚᱨᱛᱤ ᱦᱮᱡ ᱞᱮᱱᱟ? ᱩᱱᱤ ᱜᱮᱛᱚ ᱥᱯᱤᱪ ᱮᱢᱟᱜ ᱠᱟᱱ ᱛᱟᱦᱮᱸᱫ᱾ ᱩᱱᱤ? ᱚ᱾ ᱦᱮᱸ, ᱴᱷᱤᱠ ᱜᱮᱭᱟ, ᱫᱚᱦᱚᱭ ᱫᱟᱹᱧ, ᱦᱮᱸ᱾ ᱛᱤᱱᱟᱹᱜ ᱪᱮᱦᱨᱟ ᱪᱮᱦᱨᱟ ᱠᱚ ᱥᱟᱡᱟᱣ ᱟᱠᱟᱱᱟ᱾ ᱟᱨ ᱤᱧ ᱫᱚ ᱱᱚᱝᱠᱟ᱾ ᱟᱨ ᱢᱤᱫ ᱱᱚᱛᱮ ᱨᱮ ᱢᱟᱱᱮ ᱪᱮᱫ ᱦᱚᱸ ᱵᱟᱝ ᱜᱟᱱᱚᱜ ᱠᱟᱱ ᱛᱟᱭᱟ᱾ ᱦᱟᱭ᱾ ᱵᱟᱨᱭᱟ ᱱᱚᱛᱮ ᱨᱮ ᱢᱮᱱᱟᱜ ᱠᱤᱱᱟ᱾ ᱢᱟ, ᱱᱚᱛᱮ ᱠᱟᱹᱴᱤᱡ ᱠᱚᱭᱚᱜ ᱧᱚᱜ ᱵᱚᱱ᱾ ᱡᱮ ᱡᱟᱨ ᱠᱟᱹᱢᱤ᱾ ᱵᱚᱞᱞᱟᱢ ᱛᱚ᱾ ᱱᱩᱠᱩ ᱛᱤᱱᱟᱹᱜ ᱪᱮᱦᱨᱟ ᱪᱮᱦᱨᱟ ᱠᱚ ᱥᱟᱡᱟᱣ ᱟᱠᱟᱱᱟ᱾ ᱦᱮᱸ, ᱦᱮᱸ, ᱫᱮᱠᱷᱟᱪᱪᱷᱮ᱾ ᱧᱮᱞ ᱧᱟᱢᱚᱜ ᱠᱟᱱᱟ᱾ ᱟᱥᱞᱤ ᱯᱷᱩᱞ, ᱱᱟᱠᱞᱤ ᱯᱷᱩᱞ ᱡᱚᱛᱚ ᱠᱚ ᱞᱟᱜᱟᱣ ᱠᱟᱫᱟ ᱠᱚ᱾ ᱵᱟᱝ, ᱤᱭᱟᱹ, ᱵᱷᱤᱰᱤᱭᱳ ᱨᱮ, ᱦᱮᱸ᱾ ᱟᱫᱚ ᱵᱮᱠ ᱛᱮ ᱥᱮ ᱤᱭᱟᱹ ᱛᱮ ᱪᱮᱫ ᱞᱮᱠᱟ ᱧᱮᱞᱚᱜ ᱠᱟᱱᱟ? ᱧᱮᱞ ᱢᱮᱥᱮ᱾ ᱵᱮᱠ ᱛᱮ ᱪᱮᱫ ᱞᱮᱠᱟ ᱧᱮᱞᱚᱜ ᱱᱚᱰᱮ ᱯᱷᱳᱴᱳ ᱠᱚ ᱛᱩᱞᱟᱹᱜ ᱠᱟᱱᱟ᱾ ᱟᱨ ᱱᱤᱛᱚᱜ ᱪᱟᱞᱟᱜ ᱦᱩᱭᱩᱜ ᱞᱟᱹᱜᱤᱫ᱾ ᱟᱹᱰᱤ ᱜᱷᱟᱹᱲᱤᱡ ᱛᱟᱦᱮᱸ ᱦᱩᱭᱱᱟ᱾ ᱟᱫᱚ ᱪᱮᱫᱟᱜ ᱤᱭᱟᱹ ᱠᱚ ᱢᱮᱱᱟᱜᱼᱟ? ᱪᱮᱫ ᱞᱮᱠᱟᱧ ᱛᱟᱲᱟᱢᱟ ᱚᱱᱟ ᱠᱟᱹᱴᱤᱡ ᱞᱟᱹᱭ ᱢᱮ᱾ ᱮᱱᱟᱝ ᱵᱟᱹᱠᱤᱱ ᱨᱮᱰᱤ ᱞᱮᱱ ᱫᱚ, ᱱᱤᱛᱚᱜ ᱠᱤᱱ ᱨᱮᱰᱤᱭᱮᱱᱟ ᱵᱤᱱ? ᱦᱚᱸ, ᱢᱟ ᱞᱟᱹᱭ ᱵᱤᱱ, ᱛᱮᱦᱮᱧ ᱪᱮᱫ ᱠᱚᱵᱤᱱ ᱟᱸᱡᱚᱢ ᱟᱹᱜᱩ ᱠᱮᱜᱼᱟ? ᱟᱹᱰᱤ ᱢᱚᱡᱽ, ᱢᱚᱡᱽ᱾ ᱩᱱᱟᱹᱜ ᱜᱟᱱ ᱠᱟᱛᱷᱟ ᱫᱚ ᱞᱟᱹᱭ ᱫᱚ ᱦᱮᱸ, ᱩᱱᱟᱹᱜ ᱜᱟᱱ ᱠᱟᱛᱷᱟ ᱫᱚ ᱵᱟᱝ, ᱛᱷᱚᱲᱟ ᱜᱟᱱ ᱠᱟᱛᱷᱟ ᱞᱟᱹᱭ ᱵᱤᱱ, ᱪᱮᱫ ᱠᱚᱵᱤᱱ ᱟᱸᱡᱚᱢ ᱠᱮᱜᱼᱟ, ᱢᱟᱱᱮ ᱤᱢᱯᱚᱨᱴᱮᱱᱴ, ᱤᱢᱯᱚᱨᱴᱮᱱᱴ᱾ ᱤᱧ ᱦᱤᱲᱤᱧ ᱠᱤᱧ ᱢᱟᱱᱮ᱾ ᱴᱷᱤᱠ ᱟᱪᱷᱮ, ᱧᱟᱯᱟᱢ ᱟᱵᱚᱱ ᱯᱚᱨᱮᱛᱮ᱾ ᱩᱯᱟᱥᱚᱱᱟ ᱜᱨᱚᱦᱚ ᱨᱮ ᱡᱟᱦᱟᱸ ᱯᱮ ᱧᱮᱞ ᱠᱮᱜᱼᱟ, ᱡᱟᱦᱟᱸ ᱠᱚ ᱦᱩᱭᱱᱟ, ᱚᱱᱟ ᱫᱚ ᱪᱮᱫ ᱠᱷᱟᱹᱛᱤᱨ ᱦᱩᱭᱱᱟ, ᱚᱱᱟᱜᱤᱧ ᱞᱟᱹᱭ ᱟᱯᱮ ᱠᱟᱱᱟ᱾ ᱛᱮᱦᱮᱧ ᱫᱚ ᱦᱩᱭᱩᱜ ᱠᱟᱱᱟ 22ᱥᱮ ᱥᱨᱟᱵᱚᱱ᱾ ᱛᱚ ᱢᱟᱱᱮ ᱛᱮᱦᱮᱧᱟᱜ ᱞᱮᱠᱟᱱ ᱤᱭᱟᱹᱨᱮ, ᱫᱤᱱ ᱨᱮ, ᱡᱟᱦᱟᱸᱭ ᱨᱚᱵᱤᱱᱫᱨᱚᱱᱟᱛᱷ ᱴᱟᱜᱚᱨ ᱢᱮᱱᱟᱭ, ᱨᱚᱵᱤᱱᱫᱨᱚᱱᱟᱛᱷ ᱴᱷᱟᱠᱩᱨ, ᱛᱚ ᱩᱱᱤ ᱱᱤᱭᱟᱹᱴᱟ 22ᱥᱮ ᱥᱨᱟᱵᱚᱱ ᱨᱮ ᱜᱚᱛᱚ ᱞᱮᱱ ᱛᱟᱦᱮᱱᱟᱭ᱾ ᱛᱚ ᱚᱱᱟᱜᱮ ᱟᱡ ᱫᱤᱥᱟᱹ ᱠᱷᱟᱹᱛᱤᱨ ᱜᱮ ᱱᱚᱣᱟ ᱩᱯᱟᱥᱚᱱᱟ ᱫᱚ ᱦᱩᱭᱱᱟ᱾ ᱟᱨ ᱱᱚᱰᱮᱱᱟᱜ ᱡᱟᱦᱟᱸ ᱢᱟᱱᱮ ᱨᱟᱭᱨᱤᱛ ᱢᱮᱱᱟᱜᱼᱟ, ᱱᱤᱭᱚᱢ, ᱱᱤᱭᱚᱢ ᱫᱚ ᱵᱟᱝ, ᱢᱟᱱᱮ ᱡᱟᱦᱟᱸ ᱢᱟᱲᱟᱝ ᱠᱷᱚᱱ ᱦᱮᱡ ᱟᱹᱜᱩ ᱟᱠᱟᱱᱟ ᱠᱤ ᱟᱡᱟᱜ ᱫᱤᱱ ᱨᱮ ᱟᱡ, ᱢᱟᱱᱮ ᱟᱡ ᱡᱟᱦᱟᱸ ᱠᱚᱭ ᱚᱞ ᱟᱠᱟᱫᱟ, ᱟᱡᱟᱜ ᱡᱟᱦᱟᱸ ᱢᱳᱴᱤᱵᱷᱮᱥᱚᱱᱟᱞ ᱤᱭᱟᱹ ᱠᱚ, ᱚᱱᱟ ᱠᱚ ᱡᱚᱛᱚ ᱠᱚ ᱢᱟᱱᱟᱣ ᱵᱟᱛᱟᱣᱟ, ᱢᱟᱱᱟᱣ ᱵᱟᱛᱟᱣᱟ᱾ ᱟᱨ ᱚᱱᱟᱛᱮ ᱡᱚᱛᱚ ᱥᱟᱫᱟ ᱞᱟᱞ ᱯᱟᱲ ᱥᱟᱹᱲᱤ ᱦᱚᱨᱚᱜ ᱠᱟᱛᱮ ᱢᱤᱫᱴᱷᱮᱱ ᱢᱤᱫᱚᱜ ᱠᱟᱛᱮ, ᱚᱱᱟ ᱫᱚ ᱥᱟᱱᱛᱤᱱᱤᱠᱮᱛᱚᱱ ᱨᱮᱱᱟᱜ ᱢᱤᱫᱴᱟᱝ ᱱᱤᱭᱚᱢ ᱠᱟᱱᱟ ᱠᱤ ᱡᱚᱛᱚ ᱡᱟᱦᱟᱱᱟᱜ ᱜᱮ ᱚᱱᱩᱥᱴᱷᱟᱱ ᱦᱩᱭᱮᱱ, ᱡᱚᱛᱚ ᱥᱟᱫᱟ ᱞᱟᱞ ᱯᱟᱲ ᱥᱟᱹᱲᱤ ᱜᱮ ᱦᱚᱨᱚᱜ ᱦᱩᱭᱩᱜ ᱛᱟᱠᱚᱣᱟ᱾ ᱡᱮᱢᱚᱱ ᱥᱟᱫᱟ ᱛᱟᱦᱮᱸ ᱠᱚᱜ ᱢᱟ, ᱥᱟᱫᱟ ᱫᱚ ᱦᱩᱭᱩᱜ ᱠᱟᱱᱟ ᱥᱟᱱᱛᱤ ᱨᱮᱱᱟᱜ ᱢᱟᱱᱮ ᱢᱤᱫᱴᱮᱡ ᱥᱟᱭᱤᱱ ᱦᱚᱸ ᱞᱟᱹᱭ ᱜᱟᱱᱚᱜᱼᱟ᱾ ᱚᱱᱟ ᱛᱮᱜᱮ ᱥᱟᱱᱛᱤ ᱢᱟᱱᱮ ᱥᱟᱫᱟ, ᱡᱟᱦᱟᱸ ᱵᱚᱱ ᱵᱟᱰᱟᱭ ᱜᱮᱭᱟ ᱦᱳᱣᱟᱭᱤᱴ ᱫᱚ ᱥᱟᱱᱛᱤ ᱨᱮᱱᱟᱜ ᱢᱤᱫᱴᱮᱡ ᱯᱨᱚᱛᱤᱠ ᱠᱟᱱᱟ᱾ ᱛᱚ ᱚᱱᱟᱜᱮ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴᱥ ᱠᱟᱛᱮ ᱞᱟᱹᱭ ᱛᱟᱵᱚᱱ ᱯᱮ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱯᱮ, ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ, ᱪᱮᱱᱮᱞ ᱥᱟᱵᱥᱠᱨᱟᱭᱤᱵ ᱛᱚᱨᱟ ᱠᱟᱜ ᱯᱮ, ᱵᱮᱞ ᱵᱟᱴᱚᱱ ᱟᱛᱟ ᱠᱟᱜ ᱯᱮ᱾ ᱢᱟ ᱛᱚᱵᱮ ᱥᱟᱱᱟᱢ ᱠᱚ ᱜᱚᱰ ᱟᱨ ᱡᱚᱦᱟᱨ ᱜᱮ, ᱧᱟᱯᱟᱢ ᱟᱵᱚᱱ ᱫᱚᱥᱟᱨ ᱵᱷᱤᱰᱤᱭᱳ ᱨᱮ᱾